ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱯᱩᱭᱞᱩ ᱨᱮ ᱢᱤᱫ ᱠᱟᱛᱷᱟᱧ ᱞᱟᱹᱭ ᱥᱚᱫᱚᱨ ᱟᱯᱮ ᱛᱟᱵᱚᱱᱟ, ᱩᱰᱤᱥᱟ ᱨᱮᱱ ᱥᱴᱩᱰᱮᱱᱴ ᱡᱟᱦᱟᱸ ᱛᱤᱱᱟᱹᱜ ᱜᱮ ᱢᱮᱱᱟᱜ ᱠᱚᱣᱟ, ᱩᱱᱠᱩᱣᱟᱜ ᱠᱮᱨᱤᱭᱟᱨ ᱫᱚ ᱢᱤᱫ ᱥᱮᱱ ᱛᱮ ᱞᱟᱹᱭ ᱜᱟᱱᱚᱜᱼᱟ ᱯᱩᱨᱟᱹ ᱵᱚᱨᱵᱟᱫ ᱦᱩᱭ ᱟᱠᱟᱱᱟ᱾ ᱥᱟᱹᱨᱤᱜᱮ, ᱮᱴᱟᱜ ᱥᱴᱮᱴ ᱠᱟᱛᱷᱟ ᱫᱚ ᱵᱟᱹᱧ ᱞᱟᱹᱭᱮᱜᱼᱟ, ᱩᱰᱤᱥᱟ ᱥᱴᱮᱴ ᱠᱟᱛᱷᱟ ᱫᱚ ᱯᱩᱨᱟᱹᱧ ᱞᱟᱹᱭᱮᱜᱼᱟ᱾ ᱥᱴᱩᱰᱮᱱᱴ ᱟᱜ ᱯᱷᱤᱭᱩᱪᱟᱨ ᱫᱚ ᱯᱩᱨᱟᱹ ᱵᱞᱮᱠ ᱮᱱᱰ ᱦᱳᱣᱟᱭᱤᱴ ᱪᱟᱵᱟ ᱟᱠᱟᱱᱟ, ᱢᱮᱱᱫᱚ ᱵᱚᱨᱵᱟᱫ᱾ ᱟᱞᱚᱯᱮ ᱟᱥᱟᱭᱟ ᱜᱚᱨᱢᱮᱱᱴ ᱪᱟᱹᱠᱨᱤ ᱠᱚᱫᱚ᱾ ᱡᱩᱫᱤ ᱯᱮ ᱟᱥᱟᱭᱮᱜᱼᱟ, ᱴᱷᱤᱠ ᱜᱮᱭᱟ, ᱢᱮᱱᱠᱷᱟᱱ ᱚᱱᱟ ᱵᱚᱫᱚᱞ ᱛᱮ ᱡᱩᱫᱤ ᱟᱯᱮ ᱚᱱᱟ ᱚᱠᱛᱚ ᱚᱰᱚᱠ ᱠᱟᱛᱮ ᱡᱩᱫᱤ ᱟᱯᱮ ᱵᱤᱡᱽᱱᱮᱥ ᱠᱚᱯᱮ ᱠᱚᱨᱟᱣ ᱠᱷᱟᱱ ᱫᱚ ᱢᱤᱫ ᱥᱮᱱ ᱛᱮ ᱜᱟᱱᱚᱜᱼᱟ᱾ ᱡᱩᱫᱤ ᱡᱟᱦᱟᱸᱭ ᱠᱚᱯᱮ ᱟᱥᱟᱭᱮᱜᱼᱟ ᱵᱟᱝᱟ ᱜᱚᱨᱢᱮᱱᱴ ᱜᱤᱧ ᱪᱟᱹᱠᱨᱤᱭᱟ, ᱛᱚᱵᱮ ᱫᱚ ᱪᱟᱹᱠᱨᱤ ᱵᱟᱠᱷᱨᱟ ᱟᱥᱟ ᱧᱮᱞ ᱢᱟ ᱴᱷᱤᱠ ᱜᱮᱭᱟ, ᱠᱩᱠᱢᱩ ᱦᱚᱸ ᱴᱷᱤᱠ ᱜᱮᱭᱟ, ᱢᱮᱱᱠᱷᱟᱱ ᱡᱟᱦᱟᱸ ᱞᱮᱠᱟ ᱥᱤᱥᱴᱮᱢ ᱪᱟᱞᱟᱜ ᱠᱟᱱᱟ ᱥᱮ, ᱚᱱᱟ ᱥᱤᱥᱴᱮᱢ ᱧᱮᱞ ᱞᱮᱠᱷᱟᱱ ᱟᱹᱰᱤ ᱦᱟᱦᱟᱲᱟ ᱵᱩᱡᱷᱟᱹᱜ ᱠᱟᱱᱟ᱾ ᱠᱤᱪᱷᱩ ᱫᱤᱱ ᱞᱟᱦᱟᱨᱮ ᱢᱤᱫᱴᱟᱝ ᱮᱠᱡᱟᱢᱯᱚᱞ ᱤᱧ ᱞᱟᱹᱭᱟᱫ ᱯᱮ ᱛᱟᱦᱮᱸᱜᱼᱟ, ᱡᱟᱦᱟᱸ ᱞᱮᱠᱟ ᱠᱤ ᱚᱞᱪᱤᱠᱤ ᱤᱫᱤ ᱠᱟᱛᱮ ᱥᱤᱴᱤ ᱮᱠᱡᱟᱢ ᱦᱩᱭ ᱞᱮᱱᱟ, ᱚᱞᱪᱤᱠᱤ ᱛᱮ ᱡᱟᱦᱟᱸ ᱞᱮᱝᱜᱩᱭᱮᱡᱽ ᱦᱤᱡᱩᱜ ᱠᱟᱛᱷᱟ, ᱚᱞᱪᱤᱠᱤ ᱛᱮ ᱠᱚᱥᱪᱮᱱ ᱯᱮᱯᱟᱨ ᱦᱤᱡᱩᱜ ᱠᱟᱛᱷᱟ, ᱵᱟᱝ ᱦᱮᱡ ᱞᱮᱱᱟ, ᱫᱮᱵᱽᱱᱟᱜᱚᱨᱤ ᱞᱮᱝᱜᱩᱭᱮᱡᱽ ᱛᱮ ᱦᱮᱡ ᱮᱱᱟ, ᱛᱚ ᱯᱟᱲᱦᱟᱣ ᱫᱚ ᱥᱟᱱᱛᱟᱲ ᱛᱮ᱾ ᱱᱚᱜᱼᱚᱭ ᱱᱚᱝᱠᱟ ᱡᱮ ᱮᱴᱠᱮᱴᱚᱬᱮ, ᱮᱴᱠᱮᱴᱚᱬᱮ ᱨᱮᱱᱟᱜ ᱠᱟᱨᱚᱱ ᱫᱚ ᱪᱮᱫ? ᱮᱴᱠᱮᱴᱚᱬᱮ ᱨᱮᱱᱟᱜ ᱠᱟᱨᱚᱱ ᱫᱚ ᱦᱟᱸᱜ ᱥᱚᱨᱠᱟᱨ ᱜᱮ᱾ ᱪᱮᱫᱟᱜ ᱥᱮ ᱱᱩᱭ ᱥᱚᱨᱠᱟᱨ ᱦᱩᱭ ᱫᱟᱲᱮᱭᱟᱜᱼᱟ ᱩᱱᱟᱹᱜ ᱮᱠᱥᱯᱤᱨᱤᱭᱮᱱᱥ ᱵᱟᱹᱱᱩᱜ ᱠᱟᱫᱮᱭᱟ, ᱛᱚ ᱚᱱᱟ ᱠᱷᱟᱹᱛᱤᱨ ᱦᱟᱱᱛᱮ ᱱᱟᱛᱮᱜ ᱠᱟᱱᱟ᱾ ᱢᱮᱱᱠᱷᱟᱱ ᱟᱢ ᱴᱨᱮᱱ ᱵᱟᱲᱟᱜ ᱛᱮ, ᱢᱟᱱᱮ ᱟᱢ ᱱᱚᱣᱟ ᱥᱤᱥᱴᱮᱢ ᱵᱟᱲᱟᱭ ᱵᱟᱲᱟ ᱛᱮ ᱡᱮ ᱛᱤᱱᱟᱹᱜ ᱞᱮᱴ ᱠᱚᱜᱼᱟ, ᱱᱩᱠᱩ ᱡᱮ ᱥᱴᱩᱰᱮᱱᱴ ᱦᱮᱱᱟᱜ ᱠᱚᱣᱟ ᱩᱱᱠᱩᱣᱟᱜ ᱮᱡᱽ ᱠᱚ ᱯᱚᱞᱚᱢᱚᱜᱼᱟ ᱛᱤᱱᱟᱹᱜ, ᱚᱱᱟ ᱫᱚ ᱦᱟᱸᱜ ᱵᱚᱱ ᱵᱟᱲᱟᱭ ᱠᱟᱜᱼᱟ᱾ ᱡᱮ 5 ᱤᱭᱟᱨᱥ ᱱᱩᱠᱩ ᱡᱮ ᱢᱤᱫᱴᱟᱝ ᱥᱚᱨᱠᱟᱨᱮ ᱛᱟᱦᱮᱱᱟ 5 ᱥᱮᱨᱢᱟ, 5 ᱥᱮᱨᱢᱟ ᱟᱵᱚ ᱮᱥᱴᱤ ᱟᱜ ᱨᱤᱞᱟᱠᱥᱮᱥᱚᱱ ᱛᱟᱦᱮᱱᱟ 5 ᱥᱮᱨᱢᱟ᱾ ᱛᱟ ᱢᱟᱱᱮ ᱟᱵᱚ ᱡᱩᱫᱤ ᱢᱤᱫᱴᱟᱝ ᱱᱤᱛ ᱯᱤᱠ ᱮᱡᱽ ᱨᱮ ᱢᱮᱱᱟᱜ ᱠᱟᱜ ᱵᱚᱱᱟ, ᱢᱩᱪᱟᱹᱫ ᱮᱡᱽ ᱨᱮ, ᱟᱨ ᱡᱩᱫᱤ ᱱᱩᱭ ᱥᱚᱨᱠᱟᱨ ᱱᱚᱣᱟ ᱥᱤᱥᱴᱮᱢ ᱵᱩᱡᱷᱟᱹᱣ ᱵᱟᱲᱟᱛᱮ ᱟᱵᱚᱣᱟᱜ ᱮᱡᱽ ᱤᱱᱟᱹᱜ ᱛᱮ ᱯᱚᱞᱚᱢ ᱠᱚᱜᱼᱟ, ᱟᱨ ᱵᱟᱠᱷᱟᱡ ᱫᱚ ᱞᱟᱥᱴ ᱮᱡᱽ ᱨᱮᱵᱚᱱ ᱥᱮᱴᱮᱨ ᱠᱚᱜᱼᱟ, ᱩᱱ ᱡᱚᱠᱷᱟᱡ ᱪᱟᱹᱠᱨᱤᱢ ᱧᱟᱢᱟ ᱵᱟᱢ ᱧᱟᱢᱟ ᱴᱷᱤᱠᱟᱹᱱᱟ ᱵᱟᱹᱱᱩᱜᱼᱟ᱾ ᱢᱟᱱᱮ ᱱᱚᱣᱟ ᱠᱚ ᱠᱟᱛᱷᱟ ᱫᱚ ᱱᱚᱣᱟ ᱠᱷᱟᱹᱛᱤᱨ ᱤᱧ ᱞᱟᱹᱭᱮᱜᱼᱟ, ᱨᱤᱥᱮᱱᱴᱞᱤ ᱢᱮᱱᱫᱚ ᱦᱚᱞᱟ ᱢᱟᱦᱫᱮᱨ ᱢᱤᱫ ᱮᱠᱡᱟᱢ ᱦᱩᱭᱱᱟ, ᱟᱨ.ᱟᱭ ᱟᱨ ᱚᱢᱤᱱ ᱠᱚ ᱱᱚᱜᱼᱚᱭ ᱡᱮ ᱪᱟᱹᱠᱨᱤ ᱵᱟᱹᱱᱩᱜᱼᱟ ᱥᱮ, ᱵᱞᱚᱠ ᱞᱮᱵᱮᱞ ᱨᱮᱠᱚ ᱛᱟᱦᱮᱱ ᱫᱚ ᱟᱨ.ᱟᱭ ᱠᱚ ᱚᱢᱤᱱ ᱠᱚ, ᱛᱚ ᱱᱚᱜᱼᱚ ᱱᱚᱣᱟ ᱠᱚ ᱯᱳᱥᱴ ᱵᱟᱠᱷᱨᱟ, ᱮ.ᱟᱨ.ᱟᱭ, ᱱᱚᱜᱼᱚ ᱱᱚᱣᱟ ᱠᱚ ᱯᱳᱥᱴ ᱵᱟᱠᱷᱨᱟ OSSSC ᱱᱩᱭ ᱰᱤᱯᱟᱨᱴᱢᱮᱱᱴ ᱪᱮᱫ ᱮ ᱪᱤᱠᱟᱹ ᱠᱮᱜᱼᱟᱭ? ᱱᱩᱭ ᱟᱡ ᱮᱠᱡᱟᱢ ᱮ ᱠᱚᱱᱰᱟᱠᱴ ᱮᱜᱼᱟᱭ, ᱟᱡ ᱮᱠᱡᱟᱢ ᱡᱷᱚᱛᱚ ᱜᱤᱫᱽᱨᱟᱹᱭ ᱮᱢ ᱦᱚᱪᱚ ᱠᱚᱣᱟᱭ ᱟᱡ ᱵᱮᱵᱚᱥᱛᱷᱟ ᱠᱟᱛᱮ, ᱢᱮᱱᱠᱷᱟᱱ ᱱᱩᱭ ᱟᱹᱰᱤ ᱵᱤᱡᱤ ᱨᱮ ᱢᱮᱱᱟᱭᱟ, ᱱᱩᱭ ᱟᱹᱰᱤ ᱵᱤᱡᱤ ᱨᱮ ᱢᱮᱱᱟᱭᱟ᱾ ᱟᱵᱚ ᱱᱚᱨᱢᱟᱞᱤ ᱵᱤᱡᱤ ᱨᱮᱵᱚᱱ ᱛᱟᱦᱮᱱ ᱠᱷᱟᱱ ᱪᱮᱫ ᱵᱚᱱ ᱪᱤᱠᱟᱹᱭᱟ? ᱟᱨ ᱢᱤᱫ ᱦᱚᱲ ᱫᱟᱭᱤᱛᱛᱚ ᱵᱚᱱ ᱮᱢᱟᱭ, ᱟᱪᱪᱷᱟ ᱜᱚᱢᱠᱮ ᱵᱟᱠᱷᱟᱡ ᱵᱚᱭᱦᱟ ᱟᱢ ᱱᱚᱣᱟ ᱠᱟᱹᱢᱤ ᱠᱚᱨᱟᱣ ᱜᱚᱫ ᱠᱟᱜ ᱛᱟᱞᱟᱝ ᱢᱮ, ᱤᱧ ᱦᱮᱡ ᱠᱟᱛᱮ ᱱᱟᱦᱟᱜ ᱞᱟᱹᱭᱟᱹᱧ ᱢᱮ ᱪᱮᱫ ᱪᱤᱠᱟᱹᱭᱮᱱᱟ ᱪᱮᱫ ᱵᱟᱝᱟ, ᱤᱧ ᱠᱟᱹᱴᱤᱡ ᱢᱤᱴᱤᱝ ᱨᱤᱧ ᱪᱟᱞᱟᱜ ᱠᱟᱱᱟ, ᱵᱟᱠᱷᱟᱡ ᱤᱧ ᱠᱟᱹᱴᱤᱡ ᱵᱤᱡᱤ ᱨᱮ ᱢᱤᱱᱟᱹᱧᱟ, ᱟᱨ ᱟᱢ ᱠᱟᱹᱢᱤ ᱚᱱᱟ ᱠᱚᱨᱟᱣ ᱢᱮ, ᱯᱩᱭᱥᱟᱹᱧ ᱮᱢᱟᱢᱟ᱾ ᱛᱚ ᱱᱚᱝᱠᱟ ᱜᱮ ᱱᱩᱭ ᱡᱮ ᱰᱤᱯᱟᱨᱴᱢᱮᱱᱴ ᱢᱮᱱᱟᱭ ᱫᱚ OSSSC, ᱱᱩᱭ ᱰᱤᱯᱟᱨᱴᱢᱮᱱᱴ ᱱᱚᱣᱟ ᱮᱠᱡᱟᱢ ᱫᱚ ᱟᱫᱚ ᱵᱟᱭ ᱠᱚᱱᱰᱟᱠᱴ ᱞᱮᱜᱼᱟ, ᱟᱡ ᱛᱮᱫᱚ ᱵᱟᱭ ᱠᱚᱨᱟᱣ ᱞᱮᱜᱼᱟ᱾ ᱱᱩᱭ ᱪᱮᱫ ᱮ ᱪᱤᱠᱟᱹ ᱠᱮᱜᱼᱟᱭ? ᱛᱟᱢᱤᱞᱱᱟᱰᱩ ᱨᱤᱱᱤᱡ ᱢᱤᱫᱴᱟᱝ ᱯᱨᱟᱭᱵᱷᱮᱴ ᱥᱚᱝᱥᱛᱷᱟᱭ ᱮᱢᱟᱫᱮᱭᱟᱭ᱾ ᱛᱟᱢᱤᱞᱱᱟᱰᱩ ᱨᱮ ᱢᱤᱫᱴᱟᱝ ᱚᱱᱠᱟᱱᱤᱡ ᱯᱨᱟᱭᱵᱷᱮᱴ ᱥᱚᱝᱥᱛᱷᱟ ᱢᱮᱱᱟᱭᱟ, ᱩᱱᱤ ᱢᱮᱛᱟ ᱫᱮᱭᱟᱭ, "ᱟᱢ ᱱᱚᱜᱼᱚ ᱱᱚᱣᱟ ᱤᱧ ᱚᱠᱟ ᱮᱠᱡᱟᱢ ᱤᱧ ᱠᱚᱨᱟᱣ ᱠᱮᱭᱟ ᱩᱲᱤᱥᱥᱟ ᱥᱴᱮᱴ ᱨᱮ, ᱛᱚ ᱟᱢ ᱚᱱᱟ ᱠᱚᱨᱟᱣ ᱦᱚᱪᱚ ᱠᱚᱢ, ᱠᱚᱨᱟᱣ ᱠᱟᱛᱮᱫ ᱤᱧ ᱦᱟᱸᱜ ᱞᱟᱹᱭᱟᱹᱧ ᱢᱮ, ᱛᱟᱭᱚᱢ ᱵᱤᱫᱟᱹᱞ ᱡᱟᱦᱟᱸ ᱞᱟᱝ ᱨᱚᱯᱚᱲᱟ, ᱡᱟᱦᱟᱸ ᱜᱮ ᱯᱩᱭᱥᱟᱹ ᱟᱢᱤᱧ ᱮᱢᱟᱢᱟ, ᱵᱟᱠᱷᱟᱡ ᱚᱠᱟ ᱞᱮᱠᱟ ᱜᱤᱫᱽᱨᱟᱹ ᱠᱚ ᱪᱟᱹᱠᱨᱤ ᱠᱚ ᱧᱟᱢᱟ, ᱪᱤᱠᱟᱹ ᱠᱚ, ᱚᱱᱟ ᱵᱮᱵᱚᱥᱛᱷᱟ ᱦᱩᱭᱩᱜᱼᱟ᱾" ᱩᱱᱤ ᱪᱮᱫ ᱮ ᱪᱤᱠᱟᱹ ᱠᱮᱜᱼᱟ? ᱛᱟᱢᱤᱞᱱᱟᱰᱩ ᱨᱤᱱᱤᱡ, ᱭᱟ, ᱩᱲᱤᱥᱥᱟ ᱨᱤᱱᱤᱡ ᱦᱚᱲ ᱠᱟᱱ ᱫᱚ ᱡᱟᱦᱟᱱᱟᱜ ᱜᱮ ᱩᱱᱤ ᱡᱟᱦᱟᱱᱟᱜ ᱮ ᱵᱟᱲᱟᱭᱟ, ᱛᱟᱢᱤᱞᱱᱟᱰᱩ ᱨᱤᱱᱤᱡ ᱦᱚᱲ ᱫᱚ ᱪᱮᱫ ᱮ ᱵᱟᱲᱟᱭᱟ? ᱩᱱᱤ ᱪᱮᱫ ᱮ ᱪᱤᱠᱟᱹ ᱠᱮᱜᱼᱟ, ᱚᱱᱟ ᱵᱷᱤᱡᱩᱣᱟᱞ ᱠᱚᱯᱮ ᱧᱮᱞ ᱠᱷᱟᱱ ᱫᱚ ᱦᱟᱦᱟᱲᱟ ᱜᱮᱯᱮ ᱵᱩᱡᱷᱟᱹᱣᱟ ᱥᱟᱹᱨᱤ ᱜᱮ ᱵᱚᱭᱦᱟ ᱢᱤᱥᱤ ᱠᱚ᱾ ᱮᱠᱡᱟᱢ ᱥᱟᱫᱷᱟᱨᱚᱱᱛᱚ ᱟᱵᱚ ᱚᱠᱟ ᱠᱚᱨᱮ ᱵᱚᱱ ᱮᱢᱟ? ᱢᱤᱫᱴᱟᱝ ᱮᱠᱡᱟᱢ ᱮᱢᱚᱜ ᱵᱚᱱ ᱪᱟᱞᱟᱜᱼᱟ ᱪᱟᱹᱠᱨᱤ ᱵᱟᱠᱷᱨᱟ, ᱥᱮᱱᱴᱟᱨ ᱡᱚᱠᱷᱚᱱ ᱯᱟᱲᱟᱜᱼᱟ, ᱢᱤᱫᱴᱟᱝ ᱠᱚᱞᱮᱡᱽ ᱨᱮ ᱯᱟᱲᱟᱜᱼᱟ, ᱚᱱᱟ ᱫᱚ ᱜᱚᱵᱷᱢᱮᱱᱴ ᱠᱚᱞᱮᱡᱽ ᱦᱩᱭᱮᱱ, ᱯᱨᱟᱭᱵᱷᱮᱴ ᱠᱚᱞᱮᱡᱽ ᱦᱩᱭᱮᱱ, ᱢᱤᱫᱴᱟᱝ ᱠᱚᱞᱮᱡᱽ ᱠᱚᱨᱮ ᱯᱟᱲᱟᱜᱼᱟ᱾ ᱱᱮᱛᱟᱨ ᱢᱟ CBT exam ᱦᱩᱭᱩᱜ ᱠᱟᱱᱟ, ᱠᱚᱢᱯᱤᱭᱩᱴᱟᱨ ᱵᱮᱥᱰ ᱮᱠᱡᱟᱢ, ᱢᱟᱱᱮ ᱫᱚ ᱠᱚᱢᱯᱤᱭᱩᱴᱟᱨ ᱢᱟᱲᱟᱝ ᱨᱮᱢ ᱫᱩᱲᱩᱵᱼᱟ, ᱚᱱᱟ ᱠᱚᱞᱮᱡᱽ ᱨᱮ ᱠᱚᱢᱯᱤᱭᱩᱴᱟᱨ ᱛᱟᱦᱮᱸ ᱠᱚᱜᱼᱟ, ᱢᱤᱫᱴᱟᱝ ᱨᱩᱢ, ᱵᱟᱨᱭᱟ ᱨᱩᱢ, ᱚᱱᱠᱟ ᱟᱹᱰᱤ ᱜᱟᱱ, ᱠᱤᱪᱷᱩ ᱜᱟᱱ ᱨᱩᱢ ᱨᱮ ᱠᱚᱢᱯᱤᱭᱩᱴᱟᱨ ᱛᱟᱦᱮᱸ ᱠᱚᱜᱼᱟ᱾ ᱵᱚᱞᱚᱱᱟᱵᱚᱱ, ᱪᱮᱠᱤᱝ ᱵᱮᱠᱤᱝ ᱠᱟᱛᱮᱫ CCTV camera ᱠᱚ ᱚᱱ ᱠᱚᱜᱼᱟ, ᱛᱟᱨᱯᱚᱨᱮ ᱪᱟᱞᱟᱣ ᱠᱟᱛᱮᱫ ᱴᱷᱤᱠ ᱴᱟᱭᱢᱤᱝ ᱦᱩᱭᱩᱜᱼᱟ, ᱫᱷᱚᱨᱟ ᱡᱚ 10:30 ᱠᱷᱚᱱ ᱮᱠᱡᱟᱢ ᱦᱮᱱᱟᱜᱼᱟ, 10:30ᱴᱟ ᱦᱩᱭᱩᱜ ᱢᱟᱱᱮ ᱱᱚᱰᱮ ᱚᱱ ᱛᱟᱨᱟᱜᱼᱟ, ᱴᱟᱭᱢᱤᱝ ᱱᱚᱰᱮ ᱞᱮᱠᱷᱟ ᱩᱰᱩᱠᱚᱜᱼᱟ᱾ 2 ᱜᱷᱚᱱᱴᱟ ᱦᱩᱭᱩᱜ ᱢᱟᱱᱮ 10:30, 11:30, 12:30, 2 ᱜᱷᱚᱱᱴᱟ ᱯᱚᱨᱮ 12:30ᱴᱟ ᱯᱚᱨᱮ ᱚᱴᱳᱢᱮᱴᱤᱠ ᱠᱞᱳᱡᱚᱜᱼᱟ᱾ ᱱᱮᱛᱟᱨᱟᱜ ᱮᱠᱡᱟᱢ ᱫᱚ ᱱᱚᱝᱠᱟ᱾ ᱛᱚ ᱱᱚᱣᱟ ᱪᱤᱠᱟᱹ ᱠᱮᱜᱼᱟ? ᱱᱚᱣᱟ ᱦᱚᱸ CBT exam. ᱱᱩᱭ ᱛᱟᱢᱤᱞᱱᱟᱰᱩ ᱥᱚᱝᱥᱛᱷᱟ ᱵᱟᱞᱟ ᱫᱚ ᱪᱮᱫ ᱮ ᱪᱤᱠᱟᱹ ᱠᱮᱜᱼᱟᱭ? ᱱᱩᱭ ᱢᱟ ᱵᱟᱭ ᱵᱟᱲᱟᱭᱟ ᱚᱠᱟ ᱠᱚᱨᱮ ᱠᱚᱢᱯᱤᱭᱩᱴᱟᱨ ᱢᱮᱱᱟᱜᱼᱟ ᱵᱟᱹᱱᱩᱜᱼᱟ᱾ ᱞᱟᱥᱴ ᱨᱮ ᱱᱩᱠᱩ ᱠᱚᱢ ᱯᱩᱭᱥᱟᱹ ᱛᱮ ᱯᱟᱨᱚᱢ ᱥᱟᱱᱟᱭᱮ ᱠᱟᱱᱟ ᱥᱮ ᱡᱟᱹᱥᱛᱤ ᱯᱩᱭᱥᱟᱹ ᱵᱟᱧᱪᱟᱣ ᱥᱟᱱᱟᱭᱮ ᱠᱟᱱᱟ, ᱤᱧ ᱵᱟᱹᱧ ᱞᱟᱹᱭ ᱫᱟᱲᱮᱭᱟᱜᱼᱟ᱾ ᱞᱟᱥᱴ ᱨᱮ ᱚᱱᱮ ᱡᱮ ᱥᱟᱭᱵᱚᱨ ᱠᱮᱯ ᱵᱟᱝᱟ ᱥᱮ ᱠᱚᱢᱯᱤᱭᱩᱴᱟᱨ ᱫᱚᱠᱟᱱ, ᱚᱱᱮ ᱡᱮ ᱵᱟᱨᱭᱟ ᱯᱮᱭᱟ ᱠᱚᱢᱯᱤᱭᱩᱴᱟᱨ ᱠᱚ ᱛᱟᱦᱮᱱ ᱫᱚ, ᱚᱱᱟ ᱠᱚᱨᱮ ᱮᱠᱡᱟᱢ ᱠᱚ ᱠᱚᱨᱟᱣ ᱠᱮᱜᱼᱟ᱾ ᱢᱩᱪᱟᱹᱫ ᱨᱮ ᱱᱟᱨᱥᱤᱝ ᱦᱳᱢ ᱠᱚᱨᱮ ᱮᱠᱡᱟᱢ ᱠᱚ ᱠᱚᱨᱟᱣ ᱠᱮᱜᱼᱟ᱾ ᱢᱟᱱᱮ ᱦᱟᱸᱰᱮ ᱱᱟᱰᱮ ᱚᱠᱟ ᱨᱮᱜᱮ ᱠᱚ ᱧᱮᱞᱮᱜᱼᱟ ᱯᱮᱭᱟ ᱯᱩᱱᱭᱟ ᱠᱚᱢᱯᱤᱭᱩᱴᱟᱨ ᱦᱮᱱᱟᱜ, ᱫᱮ ᱚᱸᱰᱮ ᱢᱚᱬᱮ ᱦᱚᱲ ᱜᱤᱫᱽᱨᱟᱹ ᱥᱟᱢᱵᱟᱣ ᱠᱚᱯᱮ, ᱚᱱᱟ ᱦᱚᱸ ᱢᱤᱫᱴᱟᱝ ᱮᱠᱡᱟᱢ ᱥᱮᱱᱴᱟᱨ᱾ ᱠᱚᱢᱯᱤᱭᱩᱴᱟᱨ ᱫᱚᱠᱟᱱ ᱦᱚᱸ ᱢᱤᱫᱴᱟᱝ ᱮᱠᱡᱟᱢ ᱥᱮᱱᱴᱟᱨ, ᱱᱟᱨᱥᱤᱝ ᱦᱳᱢ ᱦᱚᱸ ᱮᱠᱡᱟᱢ ᱥᱮᱱᱴᱟᱨ᱾ ᱛᱚ ᱱᱚᱜᱼᱚ ᱱᱚᱝᱠᱟᱱ ᱡᱟᱭᱜᱟ ᱠᱚᱨᱮ ᱮᱠᱡᱟᱢ ᱠᱚ ᱮᱢ ᱠᱟᱜᱼᱟ᱾ ᱛᱚ ᱜᱤᱫᱽᱨᱟᱹ ᱠᱚ ᱵᱩᱡᱷᱟᱹᱣᱮᱜᱼᱟ ᱱᱚᱣᱟ ᱫᱚ ᱮᱠᱡᱟᱢ ᱥᱮᱱᱴᱟᱨ ᱥᱮ ᱟᱞᱮ ᱫᱚ ᱠᱚᱢᱯᱤᱭᱩᱴᱟᱨ ᱫᱚᱠᱟᱱ ᱡᱮᱨᱚᱠᱥ ᱞᱮ ᱦᱮᱡ ᱟᱠᱟᱱᱟ, ᱚᱱᱠᱟ ᱠᱚ ᱵᱩᱡᱷᱟᱹᱣ ᱠᱮᱜᱼᱟ᱾ ᱥᱟᱺᱜᱤᱧ ᱥᱟᱺᱜᱤᱧ ᱠᱷᱚᱡ ᱠᱚ ᱦᱮᱡ ᱟᱠᱟᱱᱟ, ᱚᱠᱚᱭ ᱠᱮᱣᱡᱷᱚᱨ ᱠᱷᱚᱡ, ᱚᱠᱚᱭ ᱠᱚᱴᱚᱠ ᱠᱷᱚᱡ, ᱚᱠᱚᱭ ᱵᱚᱨᱜᱚᱲ ᱠᱷᱚᱡ, ᱚᱠᱚᱭ ᱛᱟᱨ ᱠᱳᱨᱟᱯᱩᱴ ᱠᱷᱚᱡ, ᱦᱟᱱᱛᱮ ᱱᱟᱛᱮ ᱠᱷᱚᱡ ᱠᱚ ᱦᱮᱡ ᱟᱠᱟᱱᱟ᱾ ᱩᱱᱠᱩ ᱠᱚ ᱟᱥᱟ ᱠᱟᱜᱼᱟ ᱤᱧ ᱦᱟᱸᱜ ᱚᱢᱤᱱᱤᱧ ᱪᱟᱹᱠᱨᱤᱭᱟ ᱟᱨ ᱵᱟᱝ ᱤᱧᱤᱧ RIᱧ ᱪᱟᱹᱠᱨᱤᱭᱟ, ᱚᱱᱟ ᱠᱚ ᱪᱟᱹᱠᱨᱤ ᱟᱥᱟ ᱛᱮᱠᱚ ᱦᱮᱡ ᱟᱠᱟᱱᱟ᱾ ᱜᱚᱵᱷᱢᱮᱱᱴ ᱡᱮᱦᱮᱛᱩ ᱦᱟᱸᱜ ᱥᱴᱮᱴ ᱜᱚᱵᱷᱢᱮᱱᱴᱟᱜ ᱪᱟᱹᱠᱨᱤ ᱠᱟᱱᱟ, ᱥᱚᱨᱠᱟᱨ ᱪᱟᱹᱠᱨᱤ ᱢᱟ ᱡᱷᱚᱛᱚ ᱦᱚᱲ ᱜᱮᱵᱚᱱ ᱠᱷᱚᱡᱚᱜᱼᱟ᱾ ᱛᱚ ᱚᱱᱟ ᱪᱟᱹᱠᱨᱤ ᱟᱥᱟ ᱛᱮᱠᱚ ᱦᱮᱡ ᱟᱠᱟᱱᱟ, ᱢᱮᱱᱠᱷᱟᱱ ᱜᱤᱫᱽᱨᱟᱹ ᱠᱚ ᱪᱮᱫ ᱠᱚ ᱪᱤᱠᱟᱹ ᱠᱟᱜᱼᱟ? ᱢᱟᱱᱮ ᱮᱠᱡᱟᱢ ᱥᱮᱱᱴᱟᱨ ᱨᱮ ᱢᱟᱱᱮ ᱫᱩᱲᱩᱵ ᱵᱟᱠᱷᱨᱟ ᱢᱤᱫᱴᱟᱝ ᱢᱟᱱᱮ ᱵᱮᱵᱚᱥᱛᱷᱟ ᱜᱮ ᱵᱟᱹᱱᱩᱜ ᱠᱟᱜᱼᱟ᱾ ᱮᱠᱡᱟᱢ ᱦᱩᱭᱩᱜ ᱠᱟᱱᱟ, ᱡᱟᱦᱟᱸ 10:30ᱴᱟ ᱨᱮ ᱮᱛᱚᱦᱚᱵ ᱠᱟᱛᱷᱟ, ᱚᱱᱟ ᱦᱩᱭᱩᱜ ᱠᱟᱱᱟ ᱜᱩᱴᱮ ᱡᱚᱠᱷᱟ, 2-3 ᱜᱷᱚᱱᱴᱟ ᱞᱮᱴ᱾ ᱟᱠᱚ ᱵᱚᱞᱚ ᱵᱟᱲᱟᱜ ᱛᱮᱫᱚ ᱴᱟᱭᱤᱢ ᱫᱚ ᱟᱣᱩᱴᱚᱜ ᱠᱟᱱᱟ, ᱴᱟᱭᱤᱢ ᱵᱟᱝ ᱟᱣᱩᱴᱚᱜᱼᱟ᱾ ᱱᱮᱛᱟᱨ ᱢᱟ ᱠᱚᱢᱯᱤᱭᱩᱴᱟᱨ ᱥᱤᱥᱴᱮᱢ ᱥᱮ, ᱴᱟᱭᱤᱢ ᱚᱴᱳᱢᱮᱴᱤᱠ ᱪᱟᱹᱞᱩᱜ ᱠᱟᱱᱟ᱾ ᱴᱷᱤᱠ ᱴᱟᱭᱤᱢ ᱨᱮ ᱵᱚᱞᱚ ᱠᱟᱛᱮ ᱮᱠᱡᱟᱢ ᱮᱢ ᱮᱢ ᱠᱷᱟᱱ ᱫᱚ 2 ᱜᱷᱚᱱᱴᱟ ᱴᱟᱭᱤᱢ ᱮᱢ ᱧᱟᱢᱟ, ᱟᱨ ᱡᱩᱫᱤ ᱟᱢ 1 ᱜᱷᱚᱱᱴᱟ ᱯᱚᱨᱮᱢ ᱵᱚᱞᱚᱱᱟ, ᱵᱟᱠᱷᱟᱡ 1 ᱜᱷᱚᱱᱴᱟ ᱛᱟᱞᱟ ᱯᱚᱨᱮᱢ ᱵᱚᱞᱚᱱᱟ, ᱟᱨ ᱛᱟᱞᱟ ᱜᱷᱚᱱᱴᱟ ᱥᱟᱨᱮᱡ ᱟᱢᱟ, ᱟᱢ ᱪᱟᱞᱟᱣ ᱵᱟᱲᱟ ᱛᱮ ᱫᱩᱲᱩᱵ ᱵᱟᱲᱟ ᱛᱮᱜᱮ ᱚᱱᱟ ᱛᱟᱞᱟ ᱜᱷᱚᱱᱴᱟ ᱢᱟ ᱪᱟᱵᱟᱜᱼᱟ᱾ ᱪᱟᱵᱟᱭᱮᱱ ᱠᱷᱟᱱ ᱜᱮ ᱪᱟᱵᱟᱭᱮᱱᱟ ᱟᱫᱚ᱾ ᱛᱚ ᱱᱚᱜᱼᱚᱭ ᱱᱚᱝᱠᱟ ᱠᱟᱛᱷᱟ, ᱜᱤᱫᱽᱨᱟᱹ ᱴᱟᱭᱤᱢ ᱨᱮ ᱵᱚᱞᱚ ᱠᱟᱛᱮ ᱮᱠᱡᱟᱢ ᱵᱟᱠᱚ ᱮᱢ ᱫᱟᱲᱮ ᱟᱠᱟᱣᱼᱟ, ᱴᱷᱤᱠ ᱚᱸᱰᱮᱱᱟᱜ ᱥᱤᱥᱴᱮᱢᱮᱴᱤᱠ ᱴᱷᱤᱠ ᱵᱟᱝ ᱛᱟᱦᱮᱸ ᱠᱟᱱᱟ᱾ ᱜᱤᱫᱽᱨᱟᱹ ᱢᱩᱪᱟᱹᱫ ᱢᱩᱪᱟᱹᱫ ᱠᱚ ᱵᱚᱞᱚ ᱟᱠᱟᱱᱟ, ᱮᱠᱡᱟᱢ ᱵᱟᱠᱚ ᱮᱢ ᱫᱟᱲᱮᱭᱟᱜ ᱠᱟᱱᱟ, ᱞᱟᱥᱴ ᱨᱮ ᱢᱚᱱᱮ ᱟᱹᱲᱤᱥ ᱛᱮᱠᱚ ᱨᱩᱣᱟᱹᱲ ᱦᱮᱡ ᱟᱠᱟᱱᱟ᱾ ᱱᱚᱜᱼᱚᱭ ᱱᱚᱝᱠᱟᱱ ᱡᱟᱭᱜᱟ ᱠᱚᱨᱮ ᱮᱠᱡᱟᱢ ᱠᱚ ᱮᱢ ᱦᱚᱪᱚ ᱠᱟᱜ ᱠᱚᱣᱟ᱾ ᱛᱟᱨᱯᱚᱨᱮ ᱢᱤᱫᱴᱟᱝ ᱞᱟᱴᱨᱤᱱ ᱵᱟᱛᱷᱨᱩᱢ ᱨᱮᱱᱟᱜ ᱥᱩᱵᱤᱫᱷᱟ ᱵᱟᱹᱱᱩᱜᱼᱟ, ᱥᱤᱥᱤᱴᱤᱵᱷᱤ ᱠᱮᱢᱮᱨᱟ ᱵᱟᱹᱱᱩᱜ ᱠᱟᱜᱼᱟ, ᱡᱟᱦᱟᱸᱭ ᱚᱸᱰᱮᱱ ᱠᱚ ᱥᱴᱟᱯ ᱩᱱᱠᱩᱣᱟᱜ ᱢᱤᱫᱴᱟᱝ ᱟᱭ ᱠᱟᱨᱰ ᱦᱚᱸ ᱵᱟᱹᱱᱩᱜ ᱠᱟᱜᱼᱟ, ᱢᱚᱱ ᱤᱪᱪᱷᱟ ᱚᱠᱚᱭ ᱠᱚ ᱛᱟᱨ ᱦᱮᱡ ᱠᱟᱛᱮ ᱮᱠᱡᱟᱢ ᱠᱚ ᱠᱚᱱᱰᱟᱠᱴ ᱮᱜᱼᱟ᱾ ᱛᱚ ᱠᱟᱛᱷᱟ ᱫᱚ ᱦᱩᱭᱩᱜ ᱠᱟᱱᱟ ᱥᱚᱨᱠᱟᱨ ᱪᱮᱛᱟᱱ ᱨᱮ ᱡᱷᱚᱛᱚ ᱵᱷᱩᱞ ᱫᱚ ᱥᱚᱨᱠᱟᱨᱟᱜ᱾ ᱱᱚᱰᱮ ᱫᱚ ᱡᱷᱚᱛᱚ ᱦᱚᱲ ᱜᱮᱠᱚ ᱞᱟᱹᱭᱟ ᱥᱚᱨᱠᱟᱨ ᱪᱮᱛᱟᱱ ᱨᱮ, ᱢᱟᱱᱮ ᱥᱚᱨᱠᱟᱨ ᱟᱡ ᱪᱮᱫᱟᱜ ᱵᱟᱭ ᱠᱚᱨᱟᱣ ᱦᱚᱪᱚ ᱞᱮᱫ ᱛᱮ, ᱪᱮᱫ ᱠᱷᱟᱹᱛᱤᱨ ᱩᱱᱤ ᱛᱟᱢᱤᱞᱱᱟᱰᱩ ᱨᱤᱱᱤᱡ ᱢᱤᱫᱴᱟᱝ ᱥᱚᱝᱥᱛᱷᱟᱭ ᱮᱢᱟᱫᱮᱭᱟ? ᱠᱟᱛᱷᱟ ᱫᱚ ᱦᱩᱭᱩᱜ ᱠᱟᱱᱟ ᱱᱚᱣᱟ ᱫᱚ, ᱟᱡ ᱫᱚ ᱪᱮᱫ ᱵᱤᱠᱞᱟᱝᱜᱚ ᱟᱠᱟᱱᱟᱭ? ᱩᱱᱤ ᱫᱚ ᱪᱮᱫ ᱛᱤ ᱡᱟᱸᱜᱟ ᱫᱚ ᱨᱟᱹᱯᱩᱫ ᱟᱠᱟᱱ ᱛᱟᱭᱟ ᱥᱚᱨᱠᱟᱨᱟᱜ? ᱥᱚᱨᱠᱟᱨ, ᱟᱢ ᱡᱩᱫᱤ ᱮᱠᱡᱟᱢ ᱢᱤᱫᱴᱟᱝ ᱵᱟᱢ ᱠᱚᱨᱟᱣ ᱫᱟᱲᱮᱭᱟᱜ ᱠᱟᱱᱟ, ᱛᱚᱵᱮ ᱫᱚ ᱪᱟᱹᱠᱨᱤ ᱠᱟᱛᱷᱟ ᱪᱮᱫᱟᱜ ᱮᱢ ᱞᱟᱹᱭᱮᱜᱼᱟ? ᱜᱤᱫᱽᱨᱟᱹ ᱪᱟᱹᱠᱨᱤᱧ ᱮᱢᱟ ᱠᱚᱣᱟ, ᱪᱟᱹᱠᱨᱤᱧ ᱮᱢᱟ ᱠᱚᱣᱟ, ᱛᱚ ᱟᱢ ᱟᱞᱚᱢ ᱞᱟᱹᱭᱟ, ᱚᱱᱟ ᱞᱟᱹᱭ ᱫᱚ ᱵᱷᱩᱞ ᱜᱮᱭᱟ᱾ ᱟᱢ ᱡᱩᱫᱤ ᱱᱚᱰᱮ ᱮᱠᱡᱟᱢ ᱵᱷᱟᱹᱜᱤ ᱴᱷᱤᱠᱮᱢ ᱠᱚᱨᱟᱣ ᱫᱟᱲᱮᱭᱟᱜᱼᱟ, ᱛᱚᱵᱮ ᱫᱚ ᱪᱟᱹᱠᱨᱤ ᱠᱟᱛᱷᱟ ᱨᱚᱲ ᱢᱮ, ᱚᱱᱟ ᱨᱮᱱᱟᱜ ᱚᱫᱷᱤᱠᱟᱨ ᱢᱮᱱᱟᱜ ᱛᱟᱢᱟ᱾ ᱱᱚᱰᱮ ᱮᱠᱡᱟᱢ ᱢᱤᱫᱴᱟᱝ ᱵᱟᱢ ᱠᱚᱨᱟᱣ ᱫᱟᱲᱮᱭᱟᱜ ᱠᱟᱱᱟ, ᱪᱟᱹᱠᱨᱤ ᱪᱤᱠᱟᱹᱛᱮᱢ ᱮᱢᱟ ᱠᱚᱣᱟ? ᱚᱱᱮ ᱡᱮ ᱯᱷᱚᱨᱢ ᱯᱷᱤᱞᱟᱯ ᱡᱚᱠᱷᱚᱱ ᱯᱩᱭᱥᱟᱹ ᱢᱟ ᱦᱟᱸᱜ ᱠᱚ ᱮᱢ ᱠᱟᱜ ᱜᱮᱭᱟ, ᱯᱩᱭᱥᱟᱹ ᱵᱟᱠᱚ ᱮᱢ ᱠᱟᱜ? ᱯᱩᱭᱥᱟᱹ ᱠᱚ ᱮᱢ ᱠᱟᱜ᱾ ᱮᱥᱥᱤ ᱮᱥᱴᱤ ᱵᱟᱫ ᱠᱟᱛᱮ, ᱮᱥᱥᱤ ᱮᱥᱴᱤ ᱜᱮᱥᱮ ᱱᱟᱦᱟᱜ ᱯᱷᱨᱤ ᱠᱚᱛᱮ ᱯᱷᱚᱨᱢ ᱠᱚᱠᱚ ᱯᱷᱤᱞᱟᱯ ᱮᱜᱼᱟ, ᱢᱮᱱᱠᱷᱟᱱ ᱵᱟᱫ ᱵᱟᱹᱠᱤ ᱢᱟ ᱦᱟᱸᱜ ᱯᱩᱭᱥᱟᱹ ᱠᱚᱠᱚ ᱮᱢᱮᱫ ᱜᱮᱭᱟ᱾ ᱩᱱᱟᱹᱜ ᱯᱩᱭᱥᱟᱹ ᱦᱟᱛᱟᱣ ᱯᱚᱨᱮ ᱮᱠᱡᱟᱢ ᱡᱩᱫᱤ ᱱᱚᱜᱼᱚᱭ ᱱᱚᱝᱠᱟ ᱡᱟᱭᱜᱟ ᱨᱮᱯᱮ ᱮᱠᱡᱟᱢ ᱯᱮ ᱠᱚᱨᱟᱣᱟ ᱟᱨ ᱵᱟᱝ ᱢᱤᱫᱴᱟᱝ ᱥᱤᱥᱴᱮᱢ ᱵᱟᱹᱱᱩᱜᱼᱟ, ᱞᱟᱥᱴ ᱨᱮᱠᱚ ᱞᱟᱹᱭ ᱠᱮᱜᱼᱟ ᱩᱱᱠᱩ ᱡᱟᱦᱟᱸᱭ ᱠᱚᱢᱯᱤᱭᱩᱴᱟᱨ ᱫᱚᱠᱟᱱ ᱨᱮᱱ ᱩᱱᱠᱩ ᱥᱴᱟᱯ ᱠᱚ ᱞᱟᱹᱭᱮᱜᱼᱟ ᱠᱚ ᱥᱟᱨᱵᱷᱟᱨ ᱰᱟᱣᱩᱱ ᱜᱮᱭᱟ᱾ ᱟᱨᱮ ᱥᱟᱨᱵᱷᱟᱨ ᱰᱟᱣᱩᱱ ᱥᱟᱞᱟᱜ ᱫᱚ ᱥᱴᱩᱰᱮᱱᱴ ᱟᱜ ᱫᱚ ᱪᱮᱫ ᱯᱨᱚᱵᱞᱮᱢ? ᱟᱯᱮ ᱥᱟᱨᱵᱷᱟᱨ ᱰᱟᱣᱩᱱ, ᱚᱱᱟ ᱫᱚ ᱟᱯᱮᱭᱟᱜ ᱯᱨᱚᱵᱞᱮᱢ᱾ ᱟᱞᱮ 2 ᱜᱷᱚᱱᱴᱟ ᱚᱠᱛᱚ ᱛᱟᱞᱮ, 2 ᱜᱷᱚᱱᱴᱟ ᱟᱞᱮ ᱠᱚᱢᱯᱤᱭᱩᱴᱟᱨ ᱢᱟᱲᱟᱝ ᱨᱮᱞᱮ ᱫᱩᱲᱩᱵ ᱢᱟ, ᱟᱯᱮ ᱵᱮᱥ ᱠᱚᱢᱯᱤᱭᱩᱴᱟᱨ ᱟᱹᱜᱩ ᱠᱟᱛᱮ ᱮᱢᱟ ᱞᱮᱯᱮ, ᱟᱞᱮ ᱮᱠᱡᱟᱢ ᱞᱮ ᱮᱢᱟ᱾ ᱟᱢ ᱠᱷᱟᱨᱟᱯ ᱠᱚᱢᱯᱤᱭᱩᱴᱟᱨ ᱟᱹᱜᱩ ᱠᱟᱛᱮ ᱮᱢ ᱤᱢᱟᱹᱧᱟ, ᱛᱟᱨᱯᱚᱨᱮᱢ ᱞᱟᱹᱭᱟ ᱠᱷᱟᱨᱟᱯ ᱜᱮᱭᱟ, ᱥᱟᱨᱵᱷᱟᱨ ᱰᱟᱣᱩᱱ ᱜᱮᱭᱟ, ᱱᱮᱴᱣᱟᱨᱠ ᱵᱟᱭ ᱧᱟᱢᱮᱜᱼᱟ᱾ ᱚᱱᱟ ᱫᱚ ᱤᱧ ᱫᱚ ᱵᱟᱹᱧ ᱵᱩᱡᱷᱟᱹᱣᱟ, ᱤᱧ ᱯᱩᱭᱥᱟᱹᱧ ᱮᱢ ᱠᱟᱜᱼᱟ ᱯᱟᱨᱟ ᱮᱠᱡᱟᱢ ᱮᱢ ᱵᱟᱠᱷᱨᱟ᱾ ᱛᱚ ᱠᱟᱛᱷᱟ ᱫᱚ ᱦᱩᱭᱩᱜ ᱠᱟᱱᱟ, ᱱᱚᱜᱼᱚᱭ ᱱᱚᱝᱠᱟ ᱛᱟᱢᱤᱞᱱᱟᱰᱩ ᱥᱚᱝᱥᱛᱷᱟ ᱵᱟᱞᱟ ᱮᱠᱡᱟᱢ ᱠᱚᱱᱰᱟᱠᱴ ᱵᱟᱠᱷᱨᱟ ᱠᱚ ᱮᱢᱟᱜ ᱠᱚᱣᱟ, ᱩᱱᱠᱩ ᱠᱚᱱᱴᱨᱟᱠᱴ ᱦᱟᱛᱟᱣ ᱯᱚᱨᱮ ᱱᱚᱜᱼᱚᱭ ᱱᱚᱝᱠᱟ ᱠᱮᱜᱼᱟ ᱠᱚ᱾ ᱛᱚᱵᱮ ᱫᱚ ᱱᱩᱱᱟᱹᱜ ᱡᱮ ᱜᱤᱫᱽᱨᱟᱹ ᱱᱤᱛ ᱟᱠᱚᱣᱟᱜ ᱯᱷᱤᱭᱩᱪᱟᱨ ᱪᱮᱫ ᱪᱤᱠᱟᱹᱜᱼᱟ? ᱵᱚᱨᱵᱟᱫᱚᱜᱼᱟ᱾ ᱮᱠᱡᱟᱢ ᱵᱟᱠᱚ ᱮᱢ ᱞᱮᱜᱼᱟ, ᱩᱱᱠᱩ ᱵᱟᱠᱷᱨᱟ ᱟᱨᱦᱚᱸ ᱮᱠᱡᱟᱢ ᱮᱢ ᱠᱚᱨᱟᱣ ᱫᱟ, ᱟᱨᱦᱚᱸ ᱱᱟᱹᱠᱩ ᱠᱚᱠᱚ ᱮᱢ ᱠᱟᱜᱼᱟ ᱚᱠᱚᱭ ᱠᱚ ᱵᱷᱟᱹᱜᱤ ᱵᱷᱟᱹᱜᱤ ᱥᱮᱱᱴᱟᱨ ᱨᱮ, ᱩᱱᱠᱩ ᱢᱟ ᱦᱟᱸᱜ ᱴᱷᱤᱠ ᱜᱮ᱾ ᱛᱚ ᱱᱚᱜᱼᱚᱭ ᱡᱮ ᱜᱚᱱᱰᱚᱜᱳᱞ ᱦᱩᱭᱮᱱ ᱫᱚ, ᱱᱚᱜᱼᱚᱭ ᱡᱮ ᱮᱴᱠᱮᱴᱚᱬᱮ ᱦᱩᱭᱮᱱ ᱫᱚ, ᱱᱚᱣᱟ ᱵᱟᱠᱷᱨᱟ ᱨᱮᱥᱯᱚᱱᱥᱤᱵᱚᱞ ᱚᱠᱚᱭ? ᱛᱚ ᱥᱤᱫᱷᱟᱹ ᱥᱤᱫᱷᱟᱹ ᱞᱟᱹᱭ ᱜᱟᱱᱚᱜᱼᱟ ᱥᱚᱨᱠᱟᱨ᱾ ᱥᱚᱨᱠᱟᱨ ᱜᱮ ᱡᱷᱚᱛᱚ, ᱢᱟᱱᱮ ᱢᱩᱞ ᱨᱤᱱᱤᱡ ᱠᱟᱨᱚᱱ ᱠᱟᱱᱟᱭ᱾ ᱩᱱᱤ ᱡᱩᱫᱤ ᱴᱷᱤᱠ ᱛᱟᱦᱮᱸ ᱠᱚᱜᱼᱟᱭ, ᱩᱱᱤ ᱜᱮ ᱟᱡ ᱡᱩᱫᱤ ᱠᱚᱨᱟᱣ ᱠᱮᱭᱟᱭ, ᱩᱱᱤ ᱛᱚᱵᱮ ᱮᱴᱠᱮᱴᱚᱬᱮ ᱦᱩᱭ ᱫᱟᱲᱮᱭᱟᱜᱼᱟ, ᱵᱟᱝ ᱦᱩᱭ ᱠᱚᱜᱼᱟ᱾ ᱛᱚ ᱩᱱᱤ ᱵᱟᱭ ᱠᱚᱨᱟᱣ ᱞᱮᱫ ᱠᱷᱟᱹᱛᱤᱨ ᱮᱴᱟᱜ ᱦᱚᱲ ᱫᱟᱭᱤᱛᱛᱚᱭ ᱮᱢᱟᱜ ᱠᱚᱛᱮ ᱱᱚᱝᱠᱟᱭᱮᱱᱟ᱾ ᱟᱡ ᱵᱟᱝ ᱠᱚᱨᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱟᱡ ᱦᱚᱸ ᱚᱠᱠᱷᱚᱢ ᱜᱮᱭᱟᱭ, ᱟᱡ ᱦᱚᱸ ᱵᱟᱭ ᱫᱟᱲᱮᱭᱟᱜ ᱠᱟᱱᱟ᱾ ᱟᱡ ᱦᱚᱸᱭ ᱵᱷᱟᱹᱵᱤᱜᱼᱟ, ᱪᱤᱠᱟᱹᱛᱤᱧ ᱠᱚᱨᱟᱣᱟ, ᱤᱧ ᱢᱟ ᱱᱟᱣᱟ ᱦᱚᱲ ᱠᱟᱹᱱᱟᱹᱧ, ᱱᱟᱣᱟ ᱥᱚᱨᱠᱟᱨ ᱠᱟᱹᱱᱟᱹᱧ, ᱪᱤᱠᱟᱹᱛᱤᱧ ᱜᱟᱱ ᱫᱟᱲᱮᱭᱟᱜᱼᱟ, ᱵᱟᱹᱧ ᱜᱟᱱ ᱫᱟᱲᱮᱭᱟᱜᱼᱟ᱾ ᱚᱱᱟ ᱠᱷᱟᱹᱛᱤᱨ ᱮᱴᱟᱜ ᱦᱚᱲ ᱡᱩᱫᱤ ᱫᱟᱭᱤᱛᱛᱚᱧ ᱮᱢᱟ ᱫᱮᱭᱟ, ᱞᱟᱹᱭ ᱜᱟᱱᱚᱜᱚᱜᱼᱟ ᱩᱱᱤ ᱜᱮᱭ ᱵᱷᱩᱞ ᱠᱟᱜᱼᱟᱭ, ᱥᱚᱨᱠᱟᱨ ᱫᱚ ᱵᱟᱭ ᱵᱷᱩᱞ ᱠᱟᱜᱼᱟᱭ᱾ ᱟᱨ ᱡᱩᱫᱤ ᱟᱡ ᱛᱮᱭ ᱠᱚᱨᱟᱣᱟ, ᱛᱚᱵᱮ ᱢᱟ ᱵᱷᱩᱞ ᱢᱟ ᱟᱡ ᱥᱮᱱ ᱪᱟᱞᱟᱜᱼᱟ ᱥᱮ᱾ ᱛᱚ ᱱᱚᱜᱼᱚᱭ ᱠᱟᱹᱴᱤᱡ ᱠᱟᱹᱴᱤᱡ ᱮᱠᱡᱟᱢ ᱨᱮᱱᱟᱜ ᱥᱤᱴᱤ ᱮᱠᱡᱟᱢ ᱨᱮ ᱮᱴᱠᱮᱴᱚᱬᱮ ᱦᱩᱭᱱᱟ, ᱚᱱᱟ ᱨᱮ ᱵᱟᱯᱮ ᱴᱷᱤᱠ ᱫᱟᱲᱮᱭᱟᱜᱼᱟ᱾ ᱱᱚᱣᱟ RI, ᱚᱢᱤᱱ, ᱱᱚᱜᱼᱚᱭ ᱱᱚᱣᱟ ᱠᱚᱦᱚᱸ ᱦᱩᱰᱤᱧ ᱫᱷᱟᱨᱟ ᱮᱠᱡᱟᱢ ᱠᱟᱱᱟ, ᱱᱚᱣᱟ ᱠᱚᱨᱮ ᱦᱚᱸ ᱵᱟᱯᱮ ᱴᱷᱤᱠ ᱫᱟᱲᱮᱭᱟᱜ ᱠᱟᱱᱟ᱾ ᱛᱚᱵᱮ ᱫᱚ ᱢᱟᱨᱟᱝ ᱢᱟᱨᱟᱝ ᱮᱠᱡᱟᱢ ᱡᱟᱦᱟᱸ ᱠᱚ ᱦᱩᱭᱩᱜᱼᱟ ᱥᱴᱮᱴ ᱞᱮᱵᱮᱞ ᱨᱮ, OPSC exam ᱠᱚ, ᱡᱟᱦᱟᱸ ᱠᱚ ᱯᱚᱨᱤᱠᱠᱷᱟ ᱨᱮ ᱯᱟᱥ ᱞᱮᱠᱷᱟᱱ ᱢᱤᱫ ᱦᱚᱲ BDO ᱪᱟᱹᱠᱨᱤ ᱧᱟᱢ ᱫᱟᱲᱮᱭᱟᱜᱼᱟᱭ᱾ ᱛᱚ ᱱᱚᱜᱼᱚ ᱱᱚᱝᱠᱟᱱᱟᱜ ᱢᱟᱨᱟᱝ ᱢᱟᱨᱟᱝ ᱪᱟᱹᱠᱨᱤ ᱧᱟᱢ ᱵᱟᱠᱷᱨᱟ ᱛᱚᱵᱮ ᱫᱚ ᱚᱠᱟ ᱞᱮᱠᱟ ᱱᱩᱭ ᱥᱴᱮᱴ ᱮ ᱠᱚᱨᱟᱣᱟᱭ? ᱱᱩᱭ ᱥᱴᱮᱴ ᱢᱟ ᱢᱤᱫᱴᱟᱝ ᱠᱟᱹᱴᱤᱡ ᱠᱟᱹᱴᱤᱡ ᱪᱟᱹᱠᱨᱤ ᱦᱚᱸ ᱵᱟᱭ ᱠᱚᱨᱟᱣ ᱫᱟᱲᱮᱭᱟᱜ ᱠᱟᱱᱟ, ᱢᱟᱱᱮ ᱮᱠᱡᱟᱢ ᱵᱷᱟᱹᱜᱤ ᱴᱷᱤᱠ᱾ ᱛᱚ ᱢᱟᱨᱟᱝ ᱪᱟᱹᱠᱨᱤ ᱵᱟᱠᱷᱨᱟ ᱪᱤᱠᱟᱹᱛᱮ ᱠᱚᱨᱟᱣᱟ? ᱛᱚ ᱟᱹᱰᱤ ᱫᱩᱠ ᱵᱩᱡᱷᱟᱹᱜ ᱠᱟᱱᱟ, ᱟᱹᱰᱤ ᱦᱟᱦᱟᱲᱟ ᱵᱩᱡᱷᱟᱹᱜ ᱠᱟᱱᱟ, ᱱᱚᱜᱼᱚ ᱱᱚᱝᱠᱟ ᱥᱴᱩᱰᱮᱱᱴ ᱥᱟᱞᱟᱜ ᱱᱚᱜᱼᱚ ᱱᱚᱝᱠᱟ ᱠᱚ ᱠᱟᱹᱢᱤᱭᱮᱫᱼᱟ᱾ ᱱᱟᱛᱮ ᱫᱚᱠᱚ ᱞᱟᱹᱭᱮᱫᱼᱟ ᱪᱟᱹᱠᱨᱤ ᱞᱮ ᱮᱢᱟ ᱯᱮᱭᱟ, ᱢᱮᱱᱠᱷᱟᱱ ᱱᱟᱛᱮ ᱫᱚ ᱢᱤᱫᱴᱟᱝ ᱮᱠᱡᱟᱢ ᱵᱷᱟᱹᱜᱤ ᱴᱷᱤᱠ ᱵᱟᱠᱚ ᱠᱚᱨᱟᱣ ᱫᱟᱲᱮᱭᱟᱜ ᱠᱟᱱᱟ᱾ ᱱᱚᱜᱼᱚ ᱱᱚᱣᱟ ᱵᱷᱤᱡᱩᱣᱟᱞ ᱠᱚᱯᱮ ᱧᱮᱞ ᱠᱮᱫ ᱛᱟᱵᱚᱱᱟ, ᱛᱤᱱᱟᱹᱜ ᱫᱩᱠ ᱵᱩᱡᱷᱟᱹᱜ ᱠᱟᱱᱟ᱾ ᱢᱤᱫᱴᱟᱝ ᱩᱱᱟᱹᱜ ᱥᱟᱺᱜᱤᱧ ᱠᱷᱚᱱ ᱥᱮᱱᱚᱜ ᱟᱭ, ᱱᱚᱜᱼᱚᱭ ᱱᱚᱝᱠᱟ ᱮᱠᱡᱟᱢ ᱜᱮ ᱵᱟᱝ ᱮᱢ ᱠᱟᱛᱮ ᱨᱩᱣᱟᱹᱲ ᱦᱤᱡᱩᱜ ᱟᱭ᱾ ᱛᱚ ᱟᱹᱰᱤ ᱜᱟᱱ ᱮᱴᱠᱮᱴᱚᱬᱮ ᱦᱩᱭ ᱟᱠᱟᱱᱟ, ᱱᱚᱣᱟ ᱠᱚᱫᱚ ᱟᱹᱰᱤ ᱥᱩᱫᱷᱟᱹᱨ ᱦᱩᱭᱩᱜ ᱫᱚᱨᱠᱟᱨ᱾ ᱥᱚᱨᱠᱟᱨ, ᱱᱚᱣᱟ ᱢᱟᱫᱽᱫᱷᱚᱢ ᱛᱮ ᱤᱧᱤᱧ ᱨᱤᱠᱩᱭᱮᱥᱴ ᱯᱮᱭᱟ, ᱡᱟᱦᱟᱸᱭ ᱠᱚᱯᱮ ᱧᱮᱞᱮᱫᱼᱟ, ᱯᱞᱤᱡ ᱱᱚᱣᱟ ᱜᱤᱫᱽᱨᱟᱹ ᱯᱷᱤᱭᱩᱪᱟᱨ ᱥᱟᱞᱟᱜ ᱫᱚ ᱟᱞᱚᱯᱮ ᱠᱚᱲᱮᱭᱟ, ᱟᱹᱰᱤ ᱵᱟᱝ ᱴᱷᱤᱠ ᱦᱩᱭᱩᱜ ᱠᱟᱱᱟ᱾ ᱜᱤᱫᱽᱨᱟᱹ ᱯᱷᱤᱭᱩᱪᱟᱨ ᱥᱟᱞᱟᱜ ᱫᱚ ᱟᱯᱮ, ᱟᱞᱮ ᱱᱩᱠᱩ ᱯᱷᱤᱭᱩᱪᱟᱨ, ᱢᱟᱱᱮ ᱫᱤᱥᱚᱢ ᱨᱮᱱ ᱯᱷᱤᱭᱩᱪᱟᱨ ᱫᱚ ᱦᱩᱭᱩᱜ ᱠᱟᱱᱟ ᱠᱚ ᱱᱩᱠᱩ ᱜᱤᱫᱽᱨᱟᱹ ᱠᱚᱜᱮ, ᱥᱴᱩᱰᱮᱱᱴ ᱠᱚᱜᱮ᱾ ᱱᱩᱠᱩ ᱜᱮ ᱟᱥᱚᱱᱛᱟ ᱠᱟᱞ ᱨᱮ ᱱᱟᱜᱚᱨᱤᱠ ᱠᱚ, ᱡᱟᱦᱟᱸ ᱞᱮᱠᱟ ᱵᱟᱠᱚ ᱞᱟᱹᱭᱟ, ᱟᱜᱟᱢ ᱫᱤᱱ ᱨᱮ ᱱᱩᱠᱩ ᱜᱮ ᱦᱟᱸᱜ ᱱᱚᱣᱟ ᱫᱤᱥᱚᱢ ᱫᱚᱠᱚ ᱥᱟᱢᱵᱲᱟᱣᱟ, ᱢᱮᱱᱠᱷᱟᱱ ᱩᱱᱠᱩᱣᱟᱜ ᱠᱮᱨᱤᱭᱟᱨ ᱥᱟᱞᱟᱜ ᱜᱮ ᱟᱯᱮ ᱯᱮ ᱠᱷᱮᱞᱮᱜᱼᱟ, ᱱᱚᱣᱟ ᱫᱚ ᱵᱟᱭ ᱴᱷᱤᱠ ᱠᱟᱱᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱟᱹᱰᱤ ᱫᱩᱠ ᱵᱩᱡᱷᱟᱹᱣᱮᱱᱟ ᱱᱚᱣᱟ ᱠᱷᱚᱵᱚᱨ ᱠᱚ ᱟᱸᱡᱚᱢ ᱠᱟᱛᱮ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾